ᱥᱟᱱᱟᱢ ᱠᱚᱜᱮ ᱡᱚᱦᱟᱨ᱾ ᱛᱮᱦᱮᱧ ᱫᱚᱧ ᱦᱮᱡ ᱟᱠᱟᱱ ᱛᱟᱵᱚᱱᱟ ᱵᱷᱟᱴ ᱢᱩᱞᱩᱠ ᱨᱮᱱᱟᱜ ᱞᱤᱴᱟᱹ ᱯᱤᱛᱟᱲᱤ ᱨᱮ ᱢᱮᱱᱟᱜ ᱨᱟᱢᱜᱚᱲ MS ᱦᱟᱭ ᱥᱠᱩᱞ ᱛᱮ᱾ ᱟᱫᱚ ᱛᱮᱦᱮᱧ ᱱᱚᱰᱮ ᱵᱚᱱ ᱧᱮᱞ ᱧᱟᱢ ᱮᱫᱟ ᱡᱮ ᱵᱚᱸᱜᱟ ᱵᱩᱨᱩ ᱠᱟᱹᱢᱤ ᱦᱚᱨᱟ ᱠᱚ ᱥᱟᱵ ᱫᱟᱵ ᱟᱠᱟᱫᱟ ᱛᱮᱦᱮᱧ ᱞᱤᱴᱟᱹ ᱯᱤᱲ ᱨᱮᱱ ᱢᱟᱹᱡᱷᱤ ᱵᱟᱵᱟ, ᱯᱟᱨᱜᱟᱱᱟ ᱵᱟᱵᱟ ᱠᱚ᱾ ᱟᱫᱚ ᱛᱮᱦᱮᱧ ᱪᱮᱫᱟᱜ ᱜᱮ ᱵᱟᱝ ᱠᱚ ᱱᱚᱣᱟ ᱪᱮᱫ ᱨᱮᱱᱟᱜ ᱜᱮ ᱱᱚᱣᱟ ᱵᱚᱸᱜᱟ ᱵᱩᱨᱩ, ᱪᱮᱫ ᱨᱮᱱᱟᱜ ᱱᱩᱱᱟᱹᱜ ᱜᱟᱫᱮᱞ ᱡᱚᱢᱮᱞᱟᱭ, ᱱᱚᱣᱟ ᱜᱮ ᱛᱮᱦᱮᱧ ᱱᱩᱠᱩ ᱞᱤᱴᱟᱹ ᱯᱤᱲ ᱯᱟᱨᱜᱟᱱᱟ ᱵᱟᱵᱟ ᱥᱟᱶᱛᱮ ᱟᱡ ᱨᱮᱱ ᱥᱟᱯᱟᱵ ᱛᱤᱠᱚ ᱟᱛᱮ ᱛᱮᱦᱮᱧ ᱠᱚ ᱥᱟᱹᱦᱤ ᱡᱩᱦᱤ ᱠᱟᱫᱟ᱾ ᱚᱱᱟ ᱵᱟᱠᱷᱨᱟ ᱛᱮᱜᱮ ᱛᱮᱦᱮᱧ ᱱᱩᱠᱩ ᱯᱟᱨᱜᱟᱱᱟ ᱵᱟᱵᱟᱣᱟᱜ ᱢᱚᱪᱟ ᱨᱮᱜᱮ, ᱢᱚᱪᱟ ᱠᱷᱚᱱ ᱜᱮ ᱢᱤᱫ ᱵᱟᱨ ᱠᱟᱛᱷᱟ ᱵᱚ ᱟᱸᱡᱚᱢᱟ, ᱠᱩᱞᱤ ᱠᱚᱣᱟ ᱵᱚ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱤᱛ ᱞᱟᱹᱭ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱤᱛ ᱞᱟᱹᱭ᱾ ᱛᱮᱦᱮᱧᱟᱜ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱞᱤᱴᱟᱹ ᱯᱤᱲ ᱫᱩᱲᱩᱵ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱤᱛ ᱞᱟᱹᱭ᱾ ᱵᱤᱨ ᱵᱟᱱᱴᱟ ᱥᱤᱫᱩ ᱠᱟᱹᱱᱦᱩ ᱦᱤᱛ ᱞᱟᱹᱭ᱾ ᱜᱚᱢᱠᱮ ᱢᱟ ᱡᱚᱦᱟᱨ ᱜᱮ᱾ ᱦᱮᱸ, ᱡᱚᱦᱟᱨ ᱜᱮ᱾ ᱟᱪᱪᱷᱟ, ᱛᱮᱦᱮᱧ ᱡᱮ ᱱᱚᱜᱼᱚ ᱱᱟ ᱦᱟᱭ ᱥᱠᱩᱞ ᱨᱮ ᱪᱮᱫ ᱵᱟᱠᱷᱨᱟ ᱛᱮᱯᱮ ᱡᱟᱣᱨᱟ ᱟᱠᱟᱱ ᱛᱟᱵᱚᱱᱟ, ᱱᱚᱣᱟ ᱵᱟᱠᱷᱨᱟ ᱠᱟᱹᱴᱤᱡ ᱮᱢ ᱞᱟᱹᱭ ᱛᱟᱵᱚᱱᱟ᱾ ᱱᱚᱣᱟ ᱵᱟᱠᱷᱨᱟ ᱫᱚ ᱦᱩᱭᱩᱜ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱵᱷᱟᱴ ᱢᱩᱞᱩᱠ ᱛᱟᱹᱨᱤ ᱨᱮ ᱢᱮᱱᱟᱜ ᱞᱤᱴᱟᱹ ᱯᱤᱲ᱾ ᱟᱪᱪᱷᱟ᱾ ᱱᱚᱣᱟ ᱞᱤᱴᱟᱹ ᱯᱤᱲ ᱨᱮᱱ 52 ᱜᱚᱴᱟᱝ ᱢᱟᱹᱡᱷᱤ ᱢᱮᱱᱟᱜ ᱠᱚᱛᱤᱧ ᱟᱱᱟᱝ᱾ ᱟᱪᱪᱷᱟ᱾ ᱱᱚᱣᱟ 52 ᱜᱚᱴᱟᱝ ᱢᱟᱹᱡᱷᱤ ᱜᱮ ᱡᱷᱚᱛᱚ ᱜᱮ ᱠᱟᱜᱚᱡᱽ ᱥᱟᱠᱟᱢ ᱛᱮ ᱱᱮᱣᱛᱟ ᱦᱩᱭ ᱠᱟᱱᱟ᱾ ᱦᱮᱸ᱾ ᱱᱚᱰᱮ ᱫᱚ ᱞᱟᱦᱟ ᱠᱷᱚᱱᱟᱜ ᱜᱮ ᱟᱞᱮ ᱫᱚᱞᱮ ᱜᱟᱞᱢᱟᱨᱟᱣ ᱠᱟᱫᱟ ᱡᱮ ᱟᱵᱚᱣᱟᱜ ᱥᱚᱢᱟᱡᱽ ᱞᱮᱠᱟᱛᱮ ᱡᱟᱦᱟᱸ ᱜᱟᱞᱢᱟᱨᱟᱣ ᱵᱚᱱ ᱫᱚᱦᱚᱭᱟ ᱱᱟᱝ, ᱚᱱᱟ ᱫᱚ ᱱᱤᱭᱟᱹ ᱫᱷᱟᱣ ᱫᱚ ᱵᱟᱯᱞᱟ ᱟᱹᱨᱤ ᱵᱚᱱ ᱥᱟᱵᱟ ᱱᱟᱝ᱾ ᱵᱟᱯᱞᱟ ᱟᱹᱨᱤ᱾ ᱦᱮᱸ᱾ ᱟᱪᱪᱷᱟ, ᱟᱪᱪᱷᱟ᱾ ᱱᱚᱣᱟ ᱵᱟᱯᱞᱟ ᱟᱹᱨᱤ ᱨᱮ ᱟᱵᱚᱣᱟᱜ ᱤᱴᱟᱹᱝ ᱡᱟᱲᱟᱝᱚᱜ ᱠᱟᱱᱟ, ᱢᱤᱫᱴᱟᱝ ᱟᱹᱛᱩ ᱥᱟᱞᱟᱜ ᱟᱨ ᱢᱤᱫᱴᱟᱝ ᱟᱹᱛᱩ ᱥᱟᱞᱟᱜ ᱱᱚᱣᱟ ᱫᱚ ᱵᱟᱝ ᱢᱤᱞᱚᱜᱚᱜ ᱠᱟᱱᱟ᱾ ᱟᱪᱪᱷᱟ, ᱟᱪᱪᱷᱟ᱾ ᱚᱱᱟ ᱠᱷᱟᱹᱛᱤᱨ ᱛᱮ ᱱᱚᱜᱼᱚ ᱱᱚᱣᱟ ᱠᱚ ᱡᱚᱛᱚ ᱜᱩᱞᱟᱹ ᱢᱮᱱᱟᱜ ᱛᱟᱵᱚᱱᱟ ᱱᱟ ᱵᱟᱯᱞᱟ ᱨᱮᱱᱟᱜ ᱠᱟᱹᱢᱤ ᱦᱚᱨᱟ ᱠᱚ, ᱚᱱᱟ ᱠᱚ ᱡᱷᱚᱛᱚ ᱢᱤᱫ ᱞᱟᱹᱜᱤᱫ ᱛᱮᱜᱮ ᱛᱮᱦᱮᱧ ᱫᱚ ᱱᱚᱰᱮ ᱱᱚᱣᱟ ᱡᱚᱢᱮᱞᱟᱭ ᱞᱮ ᱦᱚᱦᱚ ᱦᱚᱪᱚ ᱟᱠᱟᱫᱟ᱾ ᱟᱪᱪᱷᱟ, ᱟᱪᱪᱷᱟ, ᱟᱪᱪᱷᱟ᱾ ᱟᱨ ᱱᱚᱣᱟ ᱡᱚᱢᱮᱞᱟᱭ ᱨᱮ ᱱᱩᱠᱩ ᱱᱮᱣᱛᱟ ᱠᱚᱞᱮ ᱫᱚᱦᱚ ᱟᱠᱟᱫ ᱠᱚᱣᱟ᱾ ᱡᱷᱟᱲᱜᱨᱟᱢ ᱡᱮᱞᱟ ᱨᱤᱱᱤᱡ ᱡᱮᱞᱟ ᱯᱟᱨᱜᱟᱱᱟ ᱵᱟᱵᱟ, ᱟᱪᱪᱷᱟ, ᱢᱟᱱᱚᱛᱟᱱ ᱵᱷᱟᱸᱜᱚ ᱦᱟᱸᱥᱫᱟ, ᱩᱱᱤ ᱥᱟᱶᱛᱮ ᱟᱡ ᱨᱮᱱ ᱥᱟᱯᱟᱵ ᱛᱤ ᱦᱚᱲ ᱠᱚ, ᱟᱪᱪᱷᱟ, ᱟᱨ ᱠᱚ ᱥᱮᱴᱮᱨ ᱠᱚ ᱛᱟᱦᱮᱱ ᱠᱟᱱᱟ ᱥᱟᱹᱨᱤ ᱫᱷᱚᱨᱚᱢ ᱠᱳᱰ ᱠᱚᱢᱤᱴᱤ ᱨᱤᱱᱤᱡ ᱡᱟᱦᱟᱸᱭ ᱱᱤᱛ ᱦᱟᱹᱵᱤᱡ ᱛᱮ ᱯᱨᱮᱥᱤᱰᱮᱱᱴ ᱢᱮᱱᱟᱭᱟ ᱱᱟᱝ, ᱥᱩᱵᱳᱫᱷ ᱦᱟᱸᱥᱫᱟ ᱜᱚᱢᱠᱮ, ᱚᱱᱟ ᱥᱟᱶᱛᱮ ᱥᱮᱴᱮᱨ ᱠᱚ ᱛᱟᱦᱮᱱ ᱠᱟᱱᱟ ᱵᱟᱸᱠᱩᱲᱟ ᱡᱮᱞᱟ ᱨᱤᱱᱤᱡ ᱡᱮᱞᱟ ᱜᱚᱰᱮᱛ ᱢᱟᱱᱚᱛᱟᱱ ᱵᱤᱯᱞᱚᱵ ᱥᱚᱨᱮᱱ᱾ ᱟᱪᱪᱷᱟ᱾ ᱚᱱᱟ ᱥᱟᱶ ᱥᱟᱶᱛᱮ ᱥᱮᱴᱮᱨ ᱠᱚ ᱛᱟᱦᱮᱱ ᱠᱟᱱᱟ ᱯᱚᱥᱪᱤᱢ ᱵᱟᱝᱞᱟ ᱨᱤᱱᱤᱡ ᱯᱩᱨᱚᱥᱠᱟᱨ ᱯᱨᱟᱯᱛᱚ, ᱯᱚᱫᱽᱢᱚᱥᱨᱤ ᱯᱩᱨᱚᱥᱠᱟᱨ ᱯᱨᱟᱯᱛᱚ ᱢᱟᱱᱚᱛᱟᱱ ᱠᱷᱮᱨᱣᱟᱞ ᱥᱚᱨᱮᱱ᱾ ᱚᱱᱟ ᱥᱟᱶᱛᱮ ᱥᱮᱴᱮᱨ ᱮ ᱛᱟᱦᱮᱱ ᱠᱟᱱᱟ ᱯᱚᱥᱪᱤᱢ ᱵᱟᱝᱞᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱤᱱᱤᱡ ᱥᱩᱛᱨᱮᱛ ᱜᱚᱢᱠᱮ ᱢᱟᱱᱚᱛᱟᱱ ᱢᱚᱫᱚᱱ ᱢᱳᱦᱚᱱ ᱵᱟᱥᱠᱮ, ᱥᱟᱶᱛᱮ ᱱᱚᱣᱟ ᱡᱷᱟᱲᱜᱨᱟᱢ ᱡᱮᱞᱟ ᱨᱮᱱ ᱡᱚᱛᱚ ᱜᱩᱞᱟᱹ ᱢᱩᱞᱩᱠ ᱢᱮᱱᱟᱜ ᱟᱱᱟᱝ, ᱚᱱᱟ ᱢᱩᱞᱩᱠ ᱨᱮᱱ ᱯᱟᱨᱜᱟᱱᱟ ᱵᱟᱵᱟ ᱠᱚ, ᱥᱟᱶᱛᱮ ᱯᱩᱲᱥᱤ ᱯᱤᱲ ᱨᱮᱱ ᱱᱩᱠᱩ ᱯᱟᱨᱜᱟᱱᱟ ᱵᱟᱵᱟ ᱛᱟᱠᱚ, ᱱᱩᱠᱩ ᱦᱚᱸ ᱱᱮᱣᱛᱟ ᱫᱚ ᱢᱮᱱᱟᱜ ᱟᱱᱟᱝ᱾ ᱟᱪᱪᱷᱟ, ᱱᱚᱰᱮ ᱢᱤᱫᱴᱟᱝ ᱠᱩᱠᱞᱤ, ᱯᱟᱨᱜᱟᱱᱟ ᱵᱟᱵᱟ, ᱛᱚ ᱛᱮᱦᱮᱧ ᱡᱮ ᱩᱱᱠᱩ 52ᱴᱤ ᱢᱟᱹᱡᱷᱤ ᱵᱟᱵᱟ ᱢᱮᱱᱟᱜ ᱠᱚ ᱛᱟᱹᱵᱤᱱᱟ, ᱟᱫᱚ ᱱᱩᱠᱩ ᱠᱚᱣᱟᱜ ᱢᱟᱱᱮ ᱠᱟᱜᱚᱡᱽ ᱥᱟᱠᱟᱢ ᱛᱟᱞᱟᱛᱮ ᱡᱟᱦᱟᱸ ᱠᱷᱚᱵᱚᱨ ᱵᱤᱱ ᱵᱟᱡᱟᱣ ᱟᱠᱟᱫ ᱠᱚᱣᱟ, ᱦᱮᱸ᱾ ᱟᱫᱚ ᱱᱚᱣᱟ ᱨᱮ ᱱᱩᱠᱩᱣᱟᱜ ᱩᱫᱽᱜᱟᱹᱣ ᱚᱠᱟ ᱞᱮᱠᱟ ᱵᱤᱱ ᱩᱭᱦᱟᱹᱨᱮᱫ ᱛᱟᱠᱚᱣᱟ, ᱚᱠᱟ ᱞᱮᱠᱟ ᱵᱤᱱ ᱟᱹᱭᱠᱟᱹᱣᱮᱫ ᱛᱟᱠᱚᱣᱟ? ᱚᱱᱟ ᱫᱚ ᱟᱹᱰᱤ ᱞᱟᱹᱭ ᱛᱮᱫᱚ ᱵᱟᱝ, ᱢᱟᱱᱮ ᱪᱮᱫ ᱤᱧ ᱞᱟᱹᱭᱟ ᱱᱟᱝ, ᱚᱱᱟ ᱫᱚ ᱟᱫᱚ ᱞᱟᱹᱭ ᱛᱮᱱᱟᱜ ᱵᱟᱝ ᱜᱟᱱᱚᱜ ᱠᱟᱱᱟ᱾ ᱩᱱᱠᱩ ᱞᱟᱦᱟᱛᱮ ᱠᱟᱜᱚᱡᱽ ᱥᱟᱠᱟᱢ ᱞᱮ ᱮᱢ ᱟᱠᱟᱫ ᱠᱚᱣᱟ, ᱚᱱᱟ ᱞᱮᱠᱟᱛᱮ ᱚᱞ ᱟᱠᱟᱨ ᱛᱮ ᱫᱮᱱ ᱟᱹᱜᱩᱭ ᱛᱟᱵᱚᱱ ᱯᱮ᱾ ᱟᱪᱪᱷᱟ᱾ ᱚᱱᱟ ᱚᱞ ᱛᱮᱦᱚᱸ ᱫᱚᱢᱮ ᱜᱮᱠᱚ ᱚᱞ ᱟᱠᱟᱫᱟ᱾ ᱟᱪᱪᱷᱟ, ᱟᱪᱪᱷᱟ᱾ ᱚᱱᱟ ᱠᱚ ᱡᱷᱚᱛᱚ ᱢᱤᱫ ᱴᱷᱮᱱ ᱞᱮ ᱠᱚᱰᱚᱨ ᱟᱱᱟ᱾ ᱠᱚᱰᱚᱨ ᱠᱟᱛᱮ ᱡᱟᱦᱟᱸ ᱠᱚ ᱢᱩᱞ ᱢᱩᱞ, ᱡᱟᱦᱟᱸ ᱠᱚᱵᱚᱱ ᱫᱚᱦᱚᱭᱟ ᱱᱟᱝ, ᱚᱱᱟ ᱠᱚᱫᱚ ᱫᱚᱦᱚ ᱦᱩᱭᱩᱜᱼᱟ ᱱᱟᱝ, ᱡᱟᱦᱟᱸ ᱠᱚ ᱵᱟᱫ ᱜᱤᱲᱤ ᱦᱩᱭᱩᱜᱼᱟ ᱱᱟᱝ, ᱚᱱᱟ ᱠᱚᱫᱚ ᱵᱚᱱ ᱵᱟᱫ ᱜᱤᱲᱤᱭᱟ ᱱᱟᱝ᱾ ᱟᱪᱪᱷᱟ, ᱟᱪᱪᱷᱟ᱾ ᱛᱚᱵᱮ ᱟᱵᱚᱣᱟᱜ ᱥᱟᱶᱛᱟ ᱨᱮ ᱡᱮᱴᱟ ᱢᱮᱱᱟᱜ ᱛᱟᱵᱚᱱᱟ ᱱᱟᱝ, ᱚᱱᱟ ᱵᱟᱹᱜᱤ ᱠᱟᱛᱮ ᱫᱚ ᱵᱟᱝ᱾ ᱛᱮᱦᱮᱧ ᱡᱟᱦᱟᱸ ᱦᱮᱞᱢᱮᱞ ᱯᱮ ᱫᱚᱦᱚ ᱠᱟᱱᱟ, ᱦᱮᱞᱢᱮᱞ ᱫᱚ ᱛᱤᱱ ᱫᱤᱱᱟᱜ ᱠᱟᱱᱟ ᱱᱚᱣᱟ ᱫᱚ? ᱦᱮᱞᱢᱮᱞ ᱫᱚ ᱟᱯᱩᱧ ᱵᱟᱨᱥᱤᱧ ᱨᱮᱱᱟᱜ ᱠᱟᱱᱟ᱾ ᱛᱮᱦᱮᱧ ᱦᱟᱸᱜ ᱠᱷᱟᱱ 4ᱴᱟ, 4:30ᱴᱟ ᱥᱮᱫ ᱠᱷᱚᱱᱟᱜ ᱦᱟᱸᱜ ᱠᱷᱟᱱ ᱢᱟᱹᱡᱷᱤ ᱠᱚᱠᱚ ᱦᱤᱡᱩᱜ ᱠᱟᱱ ᱛᱟᱞᱮᱭᱟ ᱱᱟᱝ᱾ ᱱᱚᱣᱟ ᱢᱤᱫ ᱧᱤᱫᱟᱹ ᱯᱨᱳᱜᱨᱟᱢ ᱪᱟᱞᱟᱜᱼᱟ ᱱᱟᱝ᱾ ᱚᱱᱮ ᱡᱮ ᱡᱟᱦᱟᱸ ᱠᱷᱟᱛᱟ ᱠᱚᱞᱮ ᱮᱢ ᱟᱠᱟᱫ ᱠᱚᱣᱟ, ᱟᱵᱚᱣᱟᱜ ᱵᱟᱯᱞᱟ ᱟᱹᱨᱤ ᱠᱚ ᱚᱞ ᱟᱹᱜᱩ ᱞᱟᱹᱜᱤᱫ ᱛᱮ, ᱚᱱᱟ ᱞᱮ ᱛᱮᱦᱮᱧ ᱞᱮ ᱨᱮᱞ ᱠᱚᱰᱚᱨ ᱟᱱᱟ ᱢᱤᱫ ᱧᱤᱫᱟᱹ᱾ ᱜᱟᱯᱟᱱᱟᱜ ᱫᱚ ᱦᱩᱭᱩᱜ ᱠᱟᱱᱟ, ᱡᱟᱦᱟᱸ ᱠᱚᱞᱮ ᱱᱮᱣᱛᱟ ᱟᱠᱟᱫ ᱠᱚᱣᱟ, ᱩᱱᱠᱩ ᱯᱮᱲᱟ ᱠᱚᱣᱟᱜ ᱱᱚᱰᱮ ᱦᱟᱸᱜ ᱠᱷᱟᱱ ᱥᱟᱢᱟᱝ ᱫᱟᱨᱟᱢ, ᱩᱱᱠᱩ ᱫᱚ ᱦᱟᱸᱜ ᱠᱷᱟᱱ ᱠᱚ ᱞᱟᱹᱭ ᱥᱟᱰᱮ ᱟᱵᱚᱱᱟ ᱱᱟᱝ ᱟᱨ ᱠᱚ ᱩᱪᱷᱟᱹᱱᱟ ᱱᱟᱝ᱾ ᱦᱚᱸᱜᱼᱚ ᱱᱚᱣᱟ ᱡᱟᱦᱟᱸ ᱠᱚ ᱨᱮᱞ ᱠᱚᱰᱚᱨ ᱠᱟᱛᱮ ᱡᱮᱴᱟ ᱩᱰᱩᱝᱚᱜ ᱠᱟᱱᱟ, ᱚᱱᱟ ᱫᱚ ᱜᱟᱯᱟ ᱜᱮ ᱩᱪᱷᱟᱹᱱᱚᱜᱼᱟ᱾ ᱟᱪᱪᱷᱟ, ᱱᱚᱰᱮ ᱢᱤᱫᱴᱟᱝ ᱠᱩᱠᱞᱤ ᱛᱟᱦᱮᱱ ᱠᱟᱱᱟ ᱯᱟᱨᱜᱟᱱᱟ ᱵᱟᱵᱟ᱾ ᱟᱹᱵᱤᱱ ᱢᱟ ᱱᱚᱰᱮ ᱢᱟ ᱵᱩᱡᱷᱟᱹᱜᱚᱜ ᱠᱟᱱᱟ ᱡᱮ ᱥᱮ ᱧᱮᱞᱚᱜᱚᱜ ᱠᱟᱱᱟ ᱥᱩᱫᱷᱩ ᱞᱤᱴᱟᱹᱯᱤᱲ ᱥᱩᱢᱩᱝ ᱟᱛᱮ ᱜᱮᱵᱤᱱ ᱜᱟᱞᱢᱟᱨᱟᱣ ᱵᱤᱱ ᱫᱚᱦᱚ ᱟᱠᱟᱫᱟ᱾ ᱛᱟᱦᱚᱞᱮ ᱯᱩᱲᱥᱤ ᱯᱤᱲ ᱵᱟᱠᱷᱨᱟ ᱛᱮ ᱪᱮᱫ ᱥᱟᱸᱫᱮᱥ ᱵᱤᱱ ᱮᱢᱟ ᱠᱚᱣᱟ? ᱱᱚᱣᱟ ᱵᱟᱠᱷᱨᱟ ᱛᱮᱵᱤᱱ ᱞᱟᱹᱭᱟ᱾ ᱟᱞᱮ ᱡᱮ ᱦᱚᱸᱜᱼᱚᱭ ᱞᱤᱴᱟᱹ ᱯᱤᱲ ᱠᱟᱱᱟᱞᱮ, ᱞᱤᱴᱟᱹ ᱫᱚ ᱢᱤᱫᱴᱟᱝ ᱟᱹᱭᱩᱨᱤᱭᱟᱹ ᱜᱚᱸᱥᱟᱭ ᱠᱟᱱᱟᱭ, ᱟᱞᱮ ᱜᱮ ᱯᱳᱭᱞᱳ ᱞᱮ ᱮᱛᱚᱦᱚᱵ ᱟᱠᱟᱫᱟ᱾ ᱟᱞᱮᱭᱟᱜ ᱧᱮᱞᱛᱮ ᱱᱩᱠᱩ ᱦᱚᱸᱠᱚ ᱟᱹᱭᱩᱨᱚᱜ ᱛᱟᱵᱚᱱ ᱢᱟ, ᱱᱚᱣᱟ ᱜᱮ ᱢᱮᱱ ᱡᱚᱥ ᱛᱟᱞᱮ ᱫᱚ᱾ ᱟᱪᱪᱷᱟ, ᱜᱚᱢᱠᱮ, ᱟᱢᱟᱜ ᱩᱯᱨᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱞᱮᱥᱣᱚᱨ ᱵᱮᱥᱨᱟ, ᱞᱤᱴᱟᱹ ᱯᱤᱲ ᱯᱟᱨᱜᱟᱱᱟ ᱠᱟᱹᱱᱟᱹᱧ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱛᱮᱦᱮᱧ ᱵᱟᱨᱥᱤᱧᱟᱜ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱞᱤᱴᱟᱹ ᱯᱤᱲᱟᱱ ᱵᱟᱨᱥᱤᱧᱟᱜ ᱜᱟᱞᱢᱟᱨᱟᱣ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾